ᱱᱚᱣᱟ ᱫᱚ ᱢᱤᱫᱴᱟᱝ ᱵᱟᱯᱞᱟ ᱪᱩᱢᱟᱹᱲᱟ ᱥᱮᱨᱮᱧ ᱠᱟᱱᱟ, ᱢᱮᱱᱫᱚ ᱥᱩᱱᱩᱢ ᱥᱟᱥᱟᱝ ᱚᱡᱚᱜ ᱚᱠᱛᱚ ᱱᱚᱣᱟ ᱥᱮᱨᱮᱧ ᱠᱚ ᱥᱮᱨᱮᱧᱟ᱾ ᱱᱚᱣᱟ ᱥᱮᱨᱮᱧ ᱟᱸᱡᱚᱢ ᱠᱟᱛᱮ ᱟᱵᱚᱣᱟᱜ ᱢᱚᱱᱮ ᱨᱮ ᱠᱩᱠᱞᱤ ᱦᱮᱡ ᱫᱟᱲᱮᱭᱟᱜᱼᱟ ᱡᱮ ᱥᱮᱸᱜᱮᱞ ᱛᱤᱛᱤ ᱥᱮ ᱥᱮᱸᱜᱮᱞ ᱛᱤᱛᱤ ᱫᱚ ᱚᱠᱟ ᱞᱮᱠᱟᱱ ᱥᱤᱢ ᱥᱮ ᱪᱮᱬᱮ ᱠᱟᱱᱟ ᱠᱚ? ᱥᱮᱨᱮᱧ ᱨᱮ ᱟᱹᱰᱤ ᱦᱚᱲ ᱜᱮ ᱪᱮᱬᱮ ᱧᱩᱛᱩᱢ ᱫᱚᱵᱚᱱ ᱟᱸᱡᱚᱢ ᱟᱠᱟᱫᱟ, ᱢᱮᱱᱠᱷᱟᱱ ᱚᱠᱟ ᱞᱮᱠᱟᱱᱟ ᱠᱚ ᱚᱠᱚᱭ ᱦᱚᱸ ᱜᱮ ᱵᱟᱝᱵᱚᱱ ᱧᱮᱞ ᱟᱠᱟᱫ ᱠᱚᱣᱟ᱾ ᱵᱤᱱᱛᱤ ᱠᱚᱨᱮ, ᱛᱷᱩᱛᱤ ᱜᱟᱞᱢᱟᱨᱟᱣ ᱠᱚᱨᱮ ᱠᱚ ᱞᱟᱹᱭᱟ ᱵᱟᱝᱢᱟ ᱥᱮᱸᱜᱮᱞ ᱛᱤᱛᱤ ᱫᱚ ᱡᱚᱲ ᱡᱚᱲ ᱠᱚ ᱛᱟᱦᱮᱱᱟ, ᱡᱚᱲ ᱡᱚᱲ ᱠᱚ ᱟᱹᱛᱤᱧᱟ, ᱡᱚᱲ ᱡᱚᱲ ᱠᱚ ᱩᱰᱟᱹᱜᱼᱟ, ᱡᱚᱲ ᱵᱟᱝ ᱠᱚ ᱵᱤᱡᱚᱲᱚᱜᱼᱟ, ᱢᱮᱱᱫᱚ ᱡᱩᱨᱤ ᱵᱮᱜᱚᱨ ᱵᱟᱝ ᱠᱚ ᱵᱟᱧᱪᱟᱜᱼᱟ᱾ ᱤᱱᱟᱹᱛᱮ ᱥᱟᱨᱟ ᱜᱷᱟᱹᱲᱤ ᱢᱤᱫ ᱛᱮᱠᱚ ᱟᱹᱪᱩᱨ ᱵᱟᱲᱟᱜᱼᱟ᱾ ᱥᱮᱸᱫᱽᱨᱟ ᱜᱚᱡ ᱠᱟᱛᱮ ᱠᱚ ᱵᱤᱡᱚᱲ ᱦᱚᱪᱚ ᱛᱟᱱᱟᱜ ᱞᱮᱠᱚ ᱠᱷᱟᱱ ᱫᱚ ᱩᱭᱦᱟᱹᱨ ᱵᱷᱟᱵᱽᱱᱟ ᱛᱮ ᱡᱚᱢ ᱧᱩ, ᱪᱟᱨᱟ ᱦᱟᱞᱟᱝ, ᱟᱹᱛᱤᱧ ᱠᱚ ᱵᱟᱹᱜᱤᱭᱟ᱾ ᱟᱫᱚ ᱚᱥᱚᱜ ᱨᱚᱦᱚᱲ ᱠᱟᱛᱮ ᱠᱚ ᱜᱚᱡ ᱩᱛᱟᱹᱨᱚᱜᱼᱟ᱾ ᱚᱱᱟ ᱫᱤᱥᱟᱹ ᱠᱟᱛᱮ ᱵᱟᱯᱞᱟ ᱨᱮ ᱪᱩᱢᱟᱹᱲᱟ ᱚᱠᱛᱚ ᱟᱨ ᱵᱟᱝ ᱵᱤᱡᱚᱲ ᱥᱩᱱᱩᱢ ᱥᱟᱥᱟᱝ ᱚᱡᱚᱜ ᱚᱠᱛᱚ ᱱᱚᱣᱟ ᱥᱮᱸᱜᱮᱞ ᱛᱤᱛᱤ ᱫᱚᱠᱚ ᱥᱮᱨᱮᱧᱟ᱾ ᱪᱮᱫᱟᱜ ᱥᱮ ᱦᱟᱯᱮᱱ ᱫᱤᱱ ᱨᱮ ᱱᱩᱠᱤᱱ ᱡᱩᱨᱤ ᱡᱚᱛᱟ ᱵᱟᱹᱦᱩ ᱡᱟᱶᱟᱭ ᱥᱮᱸᱜᱮᱞ ᱛᱤᱛᱤ ᱪᱮᱬᱮ ᱞᱮᱠᱟ ᱡᱚᱲ ᱡᱚᱲ ᱠᱤᱱ ᱛᱟᱦᱮᱱ ᱢᱟ, ᱡᱚᱲ ᱟᱞᱚ ᱠᱤᱱ ᱪᱷᱟᱯᱟᱰᱟᱜ ᱢᱟ᱾ ᱥᱮᱸᱜᱮᱞ ᱛᱤᱛᱤ ᱞᱮᱠᱟᱱ ᱪᱮᱬᱮ ᱚᱱᱠᱟ ᱡᱚᱲ ᱡᱚᱲ ᱠᱚ ᱛᱟᱦᱮᱱᱟ, ᱚᱱᱠᱟᱱ ᱪᱮᱬᱮ ᱮᱛᱚᱢ ᱤᱭᱩᱨᱳᱯ ᱫᱤᱥᱚᱢ ᱨᱮ ᱢᱮᱱᱟᱜ ᱠᱚᱣᱟ, ᱩᱱᱠᱩ ᱫᱚ ᱯᱷᱞᱮᱢᱤᱝᱜᱳ ᱠᱚ ᱢᱮᱛᱟ ᱠᱚᱣᱟ᱾ ᱡᱩᱫᱤ ᱩᱱᱠᱩ ᱠᱟᱱ ᱜᱮ ᱠᱷᱟᱱ ᱠᱚ, ᱮᱸᱰᱮᱠᱷᱟᱱ ᱟᱵᱚᱨᱮᱱ ᱠᱷᱮᱨᱣᱟᱞ ᱵᱤᱨᱟᱹᱫ ᱦᱚᱲ ᱠᱚᱫᱚ ᱚᱱᱟ ᱠᱚ ᱫᱤᱥᱚᱢ ᱠᱚᱨᱮ ᱠᱚ ᱛᱟᱦᱮᱸ ᱠᱟᱱᱟ᱾ ᱚᱱᱟ ᱛᱮᱜᱮ ᱩᱱᱠᱩ ᱚᱬᱦᱮ ᱢᱮᱥᱟ ᱠᱟᱛᱮ ᱥᱮᱨᱣᱟ ᱥᱮᱨᱮᱧ ᱨᱮᱠᱚ ᱜᱟᱜ ᱜᱟᱵᱟᱱ ᱟᱠᱟᱫ ᱠᱚᱣᱟ᱾